ᱵᱩᱨᱩ ᱡᱷᱟᱨᱱᱟ ᱰᱟᱹᱰᱤ ᱫᱟᱜ, ᱟᱢ ᱜᱮ ᱞᱟᱭᱞᱟ ᱢᱩᱱᱤ, ᱟᱢ ᱜᱮ ᱞᱟᱭᱞᱟ ᱢᱩᱱᱤ ᱫᱟᱜ ᱮᱢ ᱞᱩᱭᱟ᱾ ᱵᱩᱨᱩ ᱞᱚᱫᱟᱢ ᱵᱟᱥᱱᱟ ᱨᱮ, ᱟᱢ ᱜᱮ ᱨᱩᱜᱩᱲ ᱨᱩᱜᱩᱲᱤ, ᱟᱢ ᱜᱮ ᱨᱩᱜᱩᱲ ᱨᱩᱜᱩᱲᱤ ᱯᱨᱤᱭᱟ ᱢᱟᱨᱚ᱾ ᱵᱩᱨᱩ ᱡᱷᱟᱨᱱᱟ᱾ ᱟᱯᱮ ᱡᱚᱛᱚ ᱠᱚ ᱟᱨᱦᱚᱸ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱥᱟᱹᱜᱩᱱ ᱫᱩᱞᱟᱹᱲ ᱡᱚᱦᱟᱨ᱾ ᱟᱨ ᱡᱩᱫᱤ ᱟᱯᱮ ᱤᱧᱟᱹᱜ ᱪᱮᱱᱮᱞ ᱨᱮ ᱯᱟᱹᱦᱞᱤ ᱵᱟᱨ ᱯᱮ ᱦᱮᱡ ᱠᱟᱱᱟ, ᱱᱟᱣᱟ ᱜᱮᱭᱟ ᱯᱮ, ᱛᱚ ᱞᱟᱛᱟᱨ ᱨᱮ ᱢᱮᱱᱟᱜᱼᱟ ᱥᱟᱵᱥᱠᱨᱟᱭᱤᱵ ᱵᱟᱴᱚᱱ ᱟᱨᱟᱜ ᱨᱚᱝ ᱛᱮ, ᱚᱱᱟ ᱫᱟᱵᱟᱣ ᱯᱮ᱾ ᱤᱥᱠᱮ ᱵᱟᱫ ᱛᱩᱨᱟᱹᱱᱛ ᱦᱤᱡᱩᱜᱼᱟ ᱵᱮᱞ ᱟᱭᱠᱚᱱ, ᱵᱮᱞ ᱟᱭᱠᱚᱱ ᱨᱮ ᱯᱮᱭᱟ ᱚᱯᱥᱚᱱ ᱦᱤᱡᱩᱜᱼᱟ᱾ ᱡᱚᱛᱚ ᱠᱷᱚᱱ ᱪᱮᱛᱟᱱ ᱨᱮ ᱢᱤᱫᱴᱮᱱ ᱢᱮᱱᱟᱜᱼᱟ ᱚᱞ, ᱚᱱᱟ ᱚᱞ ᱱᱳᱴᱤᱯᱷᱤᱠᱮᱥᱚᱱ ᱫᱟᱵᱟᱣ ᱠᱟᱜ ᱯᱮ, ᱪᱮᱫᱟᱜ ᱥᱮ ᱡᱟᱵ ᱡᱟᱵ ᱵᱷᱤᱰᱤᱭᱳᱧ ᱰᱟᱞᱟᱣᱟ ᱟᱨ ᱡᱚᱛᱚ ᱠᱷᱚᱱ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱟᱵᱚ ᱥᱟᱱᱛᱷᱟᱞᱤ ᱮᱞᱵᱟᱢ ᱨᱮᱱ ᱮᱠᱴᱨᱮᱥ, ᱢᱮᱱᱠᱷᱟᱱ ᱥᱟᱱᱛᱷᱟᱞᱤ ᱮᱞᱵᱟᱢ ᱨᱮᱱ ᱦᱤᱨᱳᱭᱤᱱ ᱞᱤᱡᱟ ᱴᱩᱰᱩ ᱵᱟᱨᱮᱛᱮ᱾ ᱞᱤᱡᱟ ᱴᱩᱰᱩ ᱫᱚ ᱚᱠᱚᱭ ᱵᱟᱠᱚ ᱵᱟᱲᱟᱭᱮᱭᱟ? ᱠᱟᱹᱴᱤᱡ ᱠᱟᱹᱴᱤᱡ ᱜᱤᱫᱽᱨᱟᱹ ᱠᱷᱚᱱ ᱞᱟᱹᱭ ᱠᱟᱛᱮ ᱡᱩᱣᱟᱹᱱ ᱠᱚᱲᱟ ᱠᱩᱲᱤ ᱨᱮᱱ ᱢᱟ ᱭᱩᱣᱟ ᱫᱤᱞ ᱠᱤ ᱫᱷᱟᱲᱠᱟᱱ ᱠᱟᱱᱟᱭ, ᱩᱱᱠᱩ ᱨᱮᱱ ᱢᱟ ᱢᱤᱫᱴᱮᱱ ᱨᱳᱞ ᱢᱚᱰᱮᱞ, ᱢᱤᱫᱴᱮᱱ ᱟᱭᱠᱚᱱ ᱠᱟᱱᱟᱭ ᱞᱤᱡᱟ ᱴᱩᱰᱩ᱾ ᱞᱤᱡᱟ ᱴᱩᱰᱩ ᱫᱚ ᱥᱟᱱᱛᱷᱟᱞᱤ ᱢᱮᱱᱠᱮᱢ ᱮᱞᱵᱟᱢ ᱨᱮᱱ, ᱥᱟᱱᱛᱷᱟᱞᱤ ᱮᱞᱵᱟᱢ ᱨᱮ ᱢᱤᱫᱴᱮᱱ ᱥᱩᱯᱟᱨ ᱰᱩᱯᱟᱨ ᱦᱤᱴ ᱮᱠᱴᱨᱮᱥ ᱠᱟᱱᱟᱭ᱾ ᱩᱱᱤ ᱠᱮ ᱯᱤᱪᱷᱮ ᱞᱟᱜᱽᱵᱷᱟᱜᱽ ᱟᱭᱢᱟ ᱱᱤᱛᱚᱜ ᱠᱩᱲᱤ ᱢᱮᱱᱟᱜ ᱠᱚᱣᱟ, ᱴᱤᱱ ᱮᱡᱽ ᱨᱮᱱ ᱠᱩᱲᱤ, ᱡᱟᱦᱟᱸᱭ ᱫᱚ ᱩᱱᱤ ᱨᱳᱞ ᱢᱚᱰᱮᱞ, ᱟᱯᱱᱟᱨ ᱨᱮᱱ ᱨᱳᱞ ᱢᱚᱰᱮᱞ ᱠᱚ ᱢᱟᱱᱟᱣ ᱫᱮᱭᱟ ᱭᱟ ᱟᱯᱱᱟᱨ ᱨᱮᱱ ᱢᱮᱱ ᱠᱮᱭᱟᱢ ᱟᱭᱠᱚᱱ ᱠᱚ ᱢᱟᱱᱟᱣ ᱫᱮᱭᱟ᱾ ᱣᱮᱥᱮ ᱛᱚ ᱞᱤᱡᱟ ᱴᱩᱰᱩ ᱟᱭᱢᱟ ᱮᱞᱵᱟᱢ ᱨᱮ ᱠᱟᱹᱢᱤ ᱠᱟᱫᱟᱭ ᱵᱟᱛᱚᱨ ᱮᱠᱴᱨᱮᱥ, ᱮᱠᱴᱨᱮᱥ ᱠᱮ ᱛᱚᱨ ᱨᱮ, ᱢᱤᱫᱴᱮᱱ ᱦᱤᱨᱳᱭᱤᱱ ᱠᱮ ᱛᱚᱨ ᱨᱮ ᱟᱭᱢᱟ ᱮᱞᱵᱟᱢ ᱨᱮ ᱮᱠᱴᱤᱝ ᱠᱟᱫᱟᱭ᱾ ᱢᱮᱱᱠᱷᱟᱱ 25 ᱡᱟᱱᱩᱣᱟᱨᱤ 2019 ᱨᱮ ᱦᱮᱡ ᱮᱱ ᱢᱤᱫᱴᱮᱱ ᱯᱤᱠᱪᱟᱨ, ᱡᱟᱦᱟᱸᱴᱟᱜ ᱫᱚ ᱮᱞᱤᱭᱟᱥ ᱢᱟᱨᱟᱱᱰᱤ ᱭᱩᱴᱤᱭᱩᱵ ᱪᱮᱱᱮᱞ ᱨᱮᱠᱚ ᱟᱲᱟᱜ ᱞᱮᱫᱟ, ᱞᱟᱭᱞᱟ ᱢᱩᱱᱤ 1, ᱡᱚᱵᱚᱨᱡᱚᱥᱛ ᱦᱤᱴ ᱛᱟᱦᱮᱸ ᱠᱟᱱᱟ᱾ ᱱᱤᱛ ᱦᱚᱸ ᱚᱱᱟᱨᱮ ᱵᱷᱤᱭᱩᱥ 15 ᱢᱤᱞᱤᱭᱚᱱ ᱯᱞᱟᱥ ᱵᱷᱤᱭᱩᱥ ᱢᱮᱱᱟᱜᱼᱟ᱾ ᱵᱩᱨᱩ ᱡᱷᱟᱨᱱᱟ ᱰᱟᱹᱰᱤ ᱫᱟᱜ, ᱟᱢ ᱜᱮ ᱞᱟᱭᱞᱟ ᱢᱩᱱᱤ, ᱟᱢ ᱜᱮ ᱞᱟᱭᱞᱟ ᱢᱩᱱᱤ ᱫᱟᱜ ᱮᱢ ᱞᱩᱭᱟ᱾ ᱵᱩᱨᱩ ᱞᱚᱫᱟᱢ ᱵᱟᱥᱱᱟ ᱨᱮ, ᱟᱢ ᱜᱮ ᱨᱩᱜᱩᱲ ᱨᱩᱜᱩᱲᱤ, ᱟᱢ ᱜᱮ ᱨᱩᱜᱩᱲ ᱨᱩᱜᱩᱲᱤ ᱯᱨᱤᱭᱟ ᱢᱟᱨᱚ᱾ ᱵᱩᱨᱩ ᱡᱷᱟᱨᱱᱟ᱾ ᱞᱟᱭᱞᱟ ᱢᱩᱱᱤ 1 ᱫᱚ ᱞᱟᱜᱽᱵᱷᱟᱜᱽ ᱞᱤᱡᱟ ᱴᱩᱰᱩᱣᱟᱜ ᱡᱤᱵᱚᱱ ᱵᱟᱫᱞᱟᱣ ᱠᱟᱛᱮ ᱫᱚᱦᱚ ᱠᱟᱫᱟ᱾ ᱚᱱᱟ ᱠᱟᱛᱮ ᱵᱟᱫ ᱩᱱᱤᱭᱟᱜ ᱪᱟᱨᱪᱟ ᱜᱟᱹᱞᱤ ᱜᱟᱹᱞᱤ ᱨᱮ, ᱟᱛᱳ ᱟᱛᱳ ᱨᱮ, ᱥᱟᱱᱛᱷᱟᱞ ᱥᱚᱢᱟᱡᱽ ᱨᱮ ᱦᱟᱨ ᱡᱟᱭᱜᱟ ᱯᱷᱟᱭᱞᱟᱣ ᱮᱱᱟ᱾ ᱭᱟᱦᱟᱸ ᱛᱟᱠ ᱠᱤ ᱵᱟᱪᱪᱟ ᱵᱟᱪᱪᱟ ᱩᱱᱤ ᱨᱮᱱ ᱯᱷᱮᱱᱥ ᱠᱚ ᱵᱮᱱᱟᱣ ᱮᱱᱟ᱾ ᱟᱨ ᱭᱟᱦᱟᱸ ᱛᱟᱠ ᱠᱤ ᱡᱟᱦᱟᱸᱭ ᱠᱚᱲᱟ ᱠᱩᱲᱤ ᱢᱟ, ᱡᱩᱣᱟᱹᱱ ᱠᱚᱲᱟ ᱠᱩᱲᱤ ᱢᱟ, ᱩᱱᱤ ᱨᱮᱱ ᱢᱟ ᱨᱳᱞ ᱢᱚᱰᱮᱞ ᱠᱟᱱ ᱛᱟᱠᱚ ᱜᱮ, ᱩᱱᱤ ᱢᱟ ᱟᱠᱚ ᱫᱤᱞ ᱨᱮᱠᱚ ᱥᱟᱴᱟᱣ ᱠᱟᱛᱮ, ᱥᱤᱱᱟ ᱨᱮ ᱥᱟᱴᱟᱣ ᱠᱟᱛᱮ ᱠᱚ ᱫᱚᱦᱚᱭᱮᱫᱮ ᱜᱮ᱾ ᱫᱩᱥᱨᱤ ᱵᱟᱛ, ᱢᱮᱱ ᱠᱮᱭᱟᱢ ᱟᱵᱚᱨᱮᱱ ᱡᱟᱦᱟᱸᱭ ᱳᱞᱰ ᱮᱡᱽ ᱦᱚᱲ ᱠᱟᱱᱟ ᱠᱚ, ᱡᱟᱦᱟᱸᱭ ᱟᱫᱷᱮᱲ ᱩᱢᱮᱨ ᱨᱮᱱ ᱦᱚᱲ ᱢᱮᱱᱟᱜ ᱠᱚᱣᱟ, ᱵᱟᱵᱟ ᱛᱟᱠᱚ ᱩᱢᱮᱨ ᱨᱮᱱ ᱦᱚᱸ ᱞᱤᱡᱟ ᱴᱩᱰᱩ, ᱭᱟᱦᱟᱸ ᱛᱟᱠ ᱠᱤ ᱦᱟᱲᱟᱢ ᱦᱚᱲ ᱦᱚᱸ ᱞᱤᱡᱟ ᱴᱩᱰᱩ ᱠᱚ ᱵᱟᱲᱟᱭ ᱧᱟᱢ ᱠᱮᱫᱮᱭᱟ᱾ ᱟᱨ ᱩᱱᱠᱩ ᱫᱚ ᱞᱤᱡᱟ ᱴᱩᱰᱩ ᱠᱮ ᱱᱟᱢ ᱨᱮᱫᱚ ᱵᱟᱠᱚ ᱵᱟᱲᱟᱭᱟ, ᱢᱮᱱᱠᱷᱟᱱ ᱞᱟᱭᱞᱟ ᱢᱩᱱᱤ ᱨᱮᱱ ᱦᱤᱨᱳᱭᱤᱱ ᱠᱮ ᱱᱟᱢ ᱨᱮ ᱠᱚ ᱵᱟᱲᱟᱭᱟ᱾ ᱟᱨ ᱞᱟᱭᱞᱟ ᱢᱩᱱᱤ ᱠᱮ ᱱᱟᱢ ᱠᱮ ᱨᱩᱯ ᱨᱮ ᱩᱱᱤ ᱢᱤᱫᱴᱮᱱ ᱯᱟᱵᱽᱞᱤᱥᱤᱴᱤ ᱧᱟᱢ ᱠᱮᱫᱟ, ᱢᱤᱫᱴᱮᱱ ᱯᱨᱚᱥᱤᱫᱽᱫᱷᱤ ᱧᱟᱢ ᱠᱮᱫᱟ, ᱯᱷᱮᱢᱟᱥ ᱮᱱᱟᱭ᱾ ᱞᱤᱡᱟ ᱴᱩᱰᱩ ᱫᱚ ᱡᱷᱟᱲᱠᱷᱚᱸᱰ ᱨᱮᱱ ᱫᱚ ᱵᱟᱝ ᱠᱟᱱᱟᱭ, ᱩᱱᱤ ᱫᱚ ᱳᱭᱮᱥᱴ ᱵᱮᱝᱜᱚᱞ ᱠᱷᱚᱱ ᱢᱮᱱᱟᱭᱟ᱾ ᱢᱮᱱ ᱠᱮᱭᱟ ᱵᱚᱱ ᱫᱩᱨᱜᱟᱯᱩᱨ ᱢᱤᱫᱴᱮᱱ ᱡᱟᱭᱜᱟ ᱢᱮᱱᱟᱜᱼᱟ ᱳᱭᱮᱥᱴ ᱵᱮᱝᱜᱚᱞ ᱨᱮ, ᱚᱸᱰᱮ ᱠᱷᱚᱱ ᱩᱱᱤ ᱫᱚ ᱚᱸᱰᱮ ᱨᱮᱱ ᱠᱟᱱᱟᱭ᱾ ᱟᱨ ᱩᱱᱤ ᱫᱚ ᱯᱷᱮᱥᱵᱩᱠ ᱮ ᱡᱚᱭᱮᱱ ᱠᱟᱫᱟ, ᱢᱮᱱ ᱠᱮᱭᱟᱢ 2 ᱯᱷᱮᱵᱽᱨᱩᱣᱟᱨᱤ 2015 ᱨᱮ ᱯᱷᱮᱥᱵᱩᱠ ᱮ ᱡᱚᱭᱮᱱ ᱠᱟᱫᱟ᱾ ᱟᱨ ᱩᱱᱤ ᱨᱮᱱ ᱯᱷᱚᱞᱳᱣᱟᱨ ᱯᱷᱮᱥᱵᱩᱠ ᱨᱮ ᱞᱟᱜᱽᱵᱷᱟᱜᱽ 18,072 ᱴᱤ ᱢᱮᱱᱟᱜ ᱠᱚᱣᱟ᱾ ᱟᱨ ᱱᱚᱣᱟ ᱯᱷᱮᱱ ᱯᱷᱚᱞᱳᱭᱤᱝ ᱫᱚ ᱞᱟᱜᱟᱛᱟᱨ ᱩᱱᱤᱭᱟᱜ ᱵᱟᱲᱦᱟᱜ ᱠᱟᱱ ᱛᱟᱭᱟ᱾ ᱞᱤᱡᱟ ᱴᱩᱰᱩ ᱫᱚ ᱨᱟᱡᱮᱱᱫᱨᱚ ᱮᱠᱟᱰᱮᱢᱤᱠ ᱵᱤᱮᱰ ᱠᱚᱞᱮᱡᱽ ᱠᱷᱚᱱᱮ ᱟᱭᱟᱜ ᱠᱚᱞᱮᱡᱽ ᱨᱮᱱᱟᱜ ᱯᱟᱲᱦᱟᱭ ᱮ ᱯᱩᱨᱟᱹᱣ ᱟᱠᱟᱫᱟ᱾ ᱟᱨ ᱩᱱᱤ ᱥᱠᱩᱞᱤ ᱯᱟᱲᱦᱟᱭ ᱫᱚ ᱫᱩᱨᱜᱟᱯᱩᱨ ᱠᱷᱚᱱ, ᱳᱭᱮᱥᱴ ᱵᱮᱝᱜᱚᱞ ᱠᱷᱚᱱ ᱜᱮ ᱦᱩᱭ ᱟᱠᱟᱱ ᱛᱟᱭᱟ᱾ 2019 ᱨᱮ ᱥᱟᱱᱛᱷᱟᱞᱤ ᱡᱚᱜᱚᱛ ᱨᱮ, ᱢᱮᱱᱠᱷᱟᱱ ᱥᱟᱱᱛᱷᱟᱞᱤ ᱤᱱᱰᱟᱥᱴᱨᱤ ᱡᱚᱜᱚᱛ ᱨᱮ, ᱮᱞᱵᱟᱢ ᱡᱚᱜᱚᱛ ᱨᱮ ᱯᱩᱨᱟᱹ ᱫᱷᱩᱢ ᱢᱟᱪᱟᱣ ᱠᱟᱛᱮ ᱫᱚᱦᱚ ᱟᱠᱟᱫᱟ ᱞᱤᱡᱟ ᱴᱩᱰᱩ᱾ ᱟᱨ 2019 ᱨᱮ ᱵᱟᱱᱟᱨ ᱞᱟᱭᱞᱟ ᱢᱩᱱᱤ 1 ᱟᱨ ᱞᱟᱭᱞᱟ ᱢᱩᱱᱤ 2 ᱵᱟᱱᱟᱨ ᱜᱮ ᱡᱚᱵᱚᱨᱡᱚᱥᱛ ᱦᱤᱴ ᱮᱱ ᱛᱟᱭᱟ᱾ ᱞᱟᱭᱞᱟ ᱢᱩᱱᱤ 2 ᱞᱟᱜᱽᱵᱷᱟᱜᱽ ᱱᱤᱛᱚᱜ ᱦᱚᱸ ᱩᱱᱤᱭᱟᱜ ᱵᱚᱱ ᱧᱮᱞ ᱫᱟᱲᱮᱭᱟᱜᱼᱟ, ᱫᱷᱟᱱᱤ ᱢᱟᱨᱟᱱᱰᱤ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱢᱮᱱᱟᱜᱼᱟ, ᱟᱲᱟᱜ ᱟᱠᱟᱫᱟ ᱠᱚ᱾ ᱟᱨ ᱱᱚᱣᱟ ᱨᱮ 18 ᱢᱤᱞᱤᱭᱚᱱ ᱯᱞᱟᱥ ᱵᱷᱤᱭᱩᱡᱽ᱾ ᱚᱱᱠᱟ ᱞᱮᱠᱟᱛᱮ ᱞᱤᱡᱟ ᱴᱩᱰᱩ ᱫᱚ ᱞᱟᱜᱽᱵᱷᱟᱜᱽ ᱦᱟᱨ ᱥᱟᱱᱛᱷᱟᱞᱟᱜ ᱡᱩᱵᱟᱱ ᱨᱮ, ᱢᱮᱱ ᱠᱮᱭᱟᱢ ᱥᱟᱱᱛᱷᱟᱞ ᱥᱚᱢᱟᱡᱽ ᱦᱟᱨ ᱡᱟᱭᱜᱟ, ᱭᱟ ᱛᱚ ᱡᱷᱟᱲᱠᱷᱚᱸᱰ ᱨᱮᱱ, ᱵᱤᱦᱟᱨ ᱨᱮᱱ, ᱩᱲᱤᱥᱥᱟ ᱨᱮᱱ, ᱳᱭᱮᱥᱴ ᱵᱮᱝᱜᱚᱞ ᱨᱮᱱ, ᱭᱟᱦᱟᱸ ᱛᱟᱠ ᱠᱤ ᱟᱥᱟᱢ ᱫᱤᱥᱚᱢ ᱨᱮᱱ ᱦᱚᱸ ᱠᱚ, ᱱᱮᱯᱟᱞ ᱫᱤᱥᱚᱢ ᱨᱮᱱ ᱦᱚᱲ ᱦᱚᱸᱠᱚ ᱵᱟᱲᱟᱭᱮᱭᱟ᱾ ᱟᱨ ᱚᱱᱠᱟ ᱞᱮᱠᱟᱛᱮ ᱞᱤᱡᱟ ᱴᱩᱰᱩ ᱫᱚ ᱢᱮᱱ ᱠᱮᱭᱟᱢ 2020 ᱨᱮ ᱵᱟᱯᱞᱟᱭᱮᱱᱟ᱾ ᱟᱨ ᱩᱱᱤ ᱨᱮᱱ ᱦᱟᱥᱵᱮᱱᱰ ᱢᱮᱱ ᱠᱮᱭᱟᱢ ᱩᱱᱤ ᱨᱮᱱ ᱡᱟᱶᱟᱭ ᱫᱚ ᱠᱟᱱ ᱛᱟᱭᱟᱭ ᱚᱝᱠᱤᱛ ᱨᱟᱡᱽ ᱢᱟᱨᱟᱱᱰᱤ᱾ ᱩᱱᱤᱭᱟᱜ ᱱᱟᱥᱮᱱᱟᱜ ᱵᱟᱭᱳᱜᱨᱟᱯᱷᱤ ᱵᱚᱱ ᱧᱮᱞ ᱞᱮᱜᱮ, ᱩᱱᱤ ᱵᱟᱨᱮ ᱛᱮᱦᱚᱸ ᱵᱚᱱ ᱵᱟᱲᱟᱭ ᱞᱮᱜᱮ, ᱩᱱᱤ ᱵᱟᱵᱚᱛ ᱨᱮᱦᱚᱸ ᱵᱚᱱ ᱵᱟᱲᱟᱭ ᱞᱮᱜᱮ᱾ ᱪᱮᱫᱟᱜ ᱥᱮ ᱱᱤᱛᱚᱜ ᱢᱟ ᱩᱱᱤ ᱢᱟ ᱞᱤᱡᱟ ᱴᱩᱰᱩ ᱨᱮᱱ ᱦᱟᱥᱵᱮᱱᱰ ᱠᱟᱱᱟᱭ᱾ ᱛᱚ ᱩᱱᱤ ᱞᱤᱡᱟ ᱴᱩᱰᱩ ᱟᱨ ᱩᱱᱤ ᱫᱚ ᱮᱠ ᱫᱩᱥᱨᱮ ᱠᱮ ᱵᱤᱱᱟ ᱱᱤᱛᱚᱜ ᱫᱚᱠᱤᱱ ᱤᱱᱠᱚᱢᱯᱞᱤᱴ ᱜᱮᱭᱟ᱾ ᱚᱱᱟᱛᱮ ᱞᱤᱡᱟ ᱴᱩᱰᱩᱣᱟᱜ ᱵᱟᱨᱮᱛᱮ ᱟᱜᱟᱨᱤᱧ ᱞᱟᱹᱭᱮᱫ ᱠᱟᱱ ᱠᱷᱟᱱ, ᱩᱱᱤ ᱵᱟᱨᱮᱛᱮ ᱵᱟᱹᱧ ᱞᱟᱹᱭ ᱠᱷᱟᱱ, ᱚᱱᱠᱟ ᱫᱚ ᱞᱤᱡᱟ ᱴᱩᱰᱩᱣᱟᱜ ᱡᱤᱵᱚᱱ ᱤᱱᱠᱚᱢᱯᱞᱤᱴ ᱜᱮ ᱛᱟᱦᱮᱱᱟ᱾ ᱚᱝᱠᱤᱛ ᱨᱟᱡᱽ ᱢᱟᱨᱟᱱᱰᱤ, ᱡᱟᱦᱟᱸᱭ ᱫᱚ ᱞᱤᱡᱟ ᱴᱩᱰᱩ ᱨᱮᱱ ᱡᱟᱶᱟᱭ ᱠᱟᱱᱟᱭ, ᱩᱱᱤ ᱫᱚ ᱡᱷᱟᱲᱠᱷᱚᱸᱰ ᱠᱷᱚᱱ ᱢᱮᱱᱟᱭᱟ, ᱡᱷᱟᱲᱠᱷᱚᱸᱰ ᱨᱮᱱᱟᱜ ᱜᱳᱰᱰᱟ ᱰᱤᱥᱴᱨᱤᱠᱴ ᱠᱷᱚᱱ᱾ ᱟᱨ ᱩᱱᱤ ᱫᱚ ᱚᱠᱟᱨᱮ ᱛᱟᱦᱮᱱ ᱠᱟᱱᱟ? ᱛᱚ ᱢᱟᱦᱜᱟᱢᱟ, ᱡᱷᱟᱲᱠᱷᱚᱸᱰ ᱨᱮᱜᱮ ᱢᱮᱱᱟᱜᱼᱟ, ᱜᱳᱰᱰᱟ ᱨᱮᱜᱮ ᱢᱟᱦᱜᱟᱢᱟ ᱨᱮ ᱩᱱᱠᱩ ᱠᱚ ᱛᱟᱦᱮᱱᱟ᱾ ᱩᱱᱤᱭᱟᱜ ᱥᱴᱟᱰᱤ ᱫᱚ, ᱩᱱᱤ ᱫᱚ ᱯᱟᱲᱦᱟᱣ ᱠᱟᱱᱟ +2 ᱥᱠᱩᱞ ᱢᱟᱦᱜᱟᱢᱟ ᱠᱷᱚᱱ ᱜᱮ, ᱟᱨ ᱦᱟᱭ ᱥᱠᱩᱞ ᱫᱚ ᱩᱱᱤᱭᱟᱜ ᱛᱟᱦᱮᱸ ᱠᱟᱱ ᱛᱟᱭᱟ ᱦᱟᱭ ᱥᱠᱩᱞ ᱞᱟᱞᱢᱟᱴᱤᱭᱟ᱾ ᱟᱨ ᱯᱷᱮᱥᱵᱩᱠ ᱟᱜᱟᱨ ᱵᱚᱱ ᱪᱮᱠ ᱞᱮᱠᱷᱟᱱ, ᱞᱤᱡᱟ ᱴᱩᱰᱩ ᱨᱮᱱ ᱦᱟᱥᱵᱮᱱᱰ ᱟᱜ ᱯᱷᱮᱥᱵᱩᱠ, ᱚᱝᱠᱤᱛ ᱨᱟᱡᱟᱜ, ᱛᱚ ᱚᱸᱰᱮ ᱯᱟᱛᱟ ᱪᱟᱞᱟᱜ ᱠᱟᱱᱟ ᱠᱤ ᱩᱱᱤ ᱫᱚ ᱢᱤᱫᱴᱮᱱ ᱮᱢᱯᱞᱚᱭᱤ ᱠᱟᱱᱟᱭ, ᱢᱤᱫᱴᱮᱱ ᱱᱚᱠᱨᱤ ᱣᱟᱞᱟ ᱦᱚᱲ ᱠᱟᱱᱟᱭ, ᱢᱮᱱ ᱠᱮᱭᱟᱢ ᱪᱟᱹᱠᱨᱤᱭᱮᱫᱟᱭ᱾ ᱟᱨ ᱩᱱᱤ ᱫᱚ ᱱᱤᱛᱚᱜ ᱠᱟᱹᱢᱤᱭᱮᱫᱟ ᱤᱥᱴᱟᱨᱱ ᱠᱳᱞᱯᱷᱤᱞᱰ ᱞᱤᱢᱤᱴᱮᱰ, ᱱᱚᱣᱟ ᱠᱳᱞᱤᱭᱟᱨᱤ ᱨᱮ ᱩᱱᱤᱭᱟᱜ ᱱᱤᱛᱚᱜ ᱡᱚᱵ ᱢᱮᱱᱟᱜ ᱛᱟᱭᱟ᱾ ᱱᱚᱣᱟ ᱠᱳᱞᱤᱭᱟᱨᱤ ᱫᱚ ᱢᱮᱱ ᱫᱟᱲᱮᱭᱟᱜᱼᱟ ᱥᱟᱱᱛᱟᱞ ᱯᱟᱨᱜᱟᱱᱟ ᱨᱮᱜᱮ ᱯᱟᱲᱟᱜ ᱠᱟᱱᱟ᱾ ᱞᱟᱭᱤᱠ ᱯᱮ, ᱜᱟᱛᱮ ᱠᱚ ᱴᱷᱮᱱ ᱦᱚᱸ ᱥᱮᱭᱟᱨ ᱯᱮ, ᱟᱨ ᱞᱟᱛᱟᱨ ᱨᱮ ᱤᱧᱟᱹᱜ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱟᱞᱚᱯᱮ ᱫᱟᱵᱟᱣ, ᱟᱞᱚᱯᱮ ᱦᱤᱲᱤᱧᱟ᱾ ᱥᱟᱵᱥᱠᱨᱟᱭᱤᱵ ᱵᱟᱴᱚᱱ ᱫᱟᱵᱟᱣ ᱠᱟᱛᱮ ᱛᱩᱨᱟᱹᱱᱛ ᱵᱟᱜᱟᱞ ᱨᱮ ᱦᱤᱡᱩᱜᱼᱟ ᱵᱮᱞ ᱟᱭᱠᱚᱱ, ᱵᱮᱞ ᱟᱭᱠᱚᱱ ᱦᱚᱸ ᱡᱚᱴᱮᱫ ᱯᱮ᱾ ᱟᱨ ᱚᱱᱟ ᱵᱟᱜᱟᱞ ᱨᱮ ᱡᱮᱭᱥᱮ ᱜᱷᱟᱱᱴᱤ ᱫᱟᱞᱚᱜᱼᱟ, ᱯᱮᱭᱟ ᱚᱯᱥᱚᱱ ᱦᱤᱡᱩᱜᱼᱟ, ᱚᱱᱟ ᱚᱯᱥᱚᱱ ᱚᱞ ᱥᱤᱞᱮᱠᱴ ᱠᱟᱛᱮ ᱫᱚᱦᱚ ᱠᱟᱜ ᱯᱮ᱾